ᱮᱴᱟᱜ ᱦᱚᱲᱟᱜ ᱧᱩᱛᱩᱢ ᱦᱚᱸ ᱵᱟᱠᱚ ᱦᱟᱛᱟᱣ ᱫᱟᱲᱮᱭᱟᱜᱼᱟ᱾ ᱟᱫᱚ ᱟᱵᱚ ᱥᱳᱥᱟᱭᱴᱤ ᱨᱮ ᱢᱤᱫᱴᱤᱡ ᱱᱚᱝᱠᱟᱱ ᱡᱤᱱᱤᱥ ᱢᱮᱱᱟᱜᱼᱟ, ᱠᱨᱮᱰᱤᱴ ᱮᱢᱚᱜ ᱨᱮᱱᱟᱜ ᱯᱨᱚᱪᱚᱞᱚᱱ ᱵᱟᱹᱱᱩᱜᱼᱟ, ᱮᱴᱟᱜ ᱦᱚᱲ ᱠᱨᱮᱰᱤᱴ ᱵᱟᱝ ᱮᱢ ᱥᱟᱱᱟ ᱠᱚᱣᱟ᱾ ᱮᱱᱠᱷᱟᱱ ᱱᱤᱡᱮᱨᱟᱜ ᱠᱨᱮᱰᱤᱴ ᱛᱚ ᱵᱟᱭ ᱦᱟᱛᱟᱣ ᱫᱟᱲᱮᱭᱟᱜᱼᱟ ᱦᱚᱲ, ᱪᱮᱫᱟᱜ? ᱱᱚᱣᱟ ᱫᱚ ᱠᱞᱤᱭᱟᱨ ᱠᱟᱴ ᱠᱟᱱᱟ᱾ ᱨᱳᱰ, ᱨᱟᱥᱛᱟ, ᱨᱮᱞ, ᱱᱚᱣᱟ ᱠᱚ ᱜᱚᱴᱟ ᱡᱟᱢ ᱦᱚᱪᱚ ᱞᱮᱫ ᱛᱟᱦᱮᱱᱟ ᱟᱵᱚᱭᱤᱡ ᱥᱟᱦᱮᱵᱽ, ᱱᱚᱣᱟ ᱥᱟᱱᱛᱟᱞᱤ ᱯᱟᱹᱨᱥᱤ ᱟᱴᱷᱣᱤ ᱚᱱᱩᱥᱩᱪᱤ ᱨᱮ ᱥᱟᱢᱤᱞ ᱦᱚᱪᱚ ᱞᱟᱹᱜᱤᱫ᱾ ᱥᱟᱦᱮᱵᱽ ᱛᱤᱠᱤᱱᱟᱜ ᱡᱟᱦᱟᱸ ᱮᱱᱮᱢ ᱢᱮᱱᱟᱜᱼᱟ, ᱱᱚᱣᱟ ᱫᱚ ᱯᱩᱨᱟᱹ ᱤᱛᱤᱦᱟᱥ ᱨᱮᱫᱚ ᱚᱞ ᱡᱩᱛ ᱟᱠᱟᱱᱟ᱾ ᱦᱚᱲ ᱧᱩᱛᱩᱢᱮ ᱦᱟᱛᱟᱣ ᱵᱟᱭ ᱧᱩᱛᱩᱢ ᱦᱟᱛᱟᱣ, ᱟᱹᱰᱤ ᱜᱟᱱ ᱦᱚᱲ ᱚᱱᱟ ᱫᱚᱠᱚ ᱵᱟᱰᱟᱭᱟ᱾ ᱱᱤᱛᱚᱜ ᱦᱚᱸ ᱟᱢ ᱯᱟᱵᱽᱞᱤᱠ ᱠᱚ ᱵᱟᱰᱟᱭᱟ ᱡᱮ ᱟᱴᱷᱣᱤ ᱚᱱᱩᱥᱩᱪᱤ ᱨᱮ ᱥᱟᱱᱛᱟᱞᱤ ᱨᱟᱡᱽ ᱵᱷᱟᱥᱟ, ᱥᱟᱱᱛᱟᱞᱤ ᱯᱟᱹᱨᱥᱤ ᱥᱮᱞᱮᱫ ᱟᱠᱟᱱᱟ᱾ ᱱᱚᱣᱟ ᱨᱮᱱᱟᱜ ᱯᱩᱨᱟᱹᱯᱩᱨᱤ ᱮᱱᱮᱢ ᱫᱚ ᱥᱟᱦᱮᱵᱽ ᱛᱤᱠᱤᱱᱟᱜ ᱢᱮᱱᱛᱮ᱾ ᱨᱮᱞ, ᱨᱳᱰ ᱜᱚᱴᱟ ᱠᱤᱱ ᱡᱟᱢ ᱞᱮᱜᱼᱟ, ᱱᱚᱣᱟ ᱫᱚ ᱟᱢ ᱯᱟᱵᱽᱞᱤᱠ ᱦᱚᱸᱠᱚ ᱵᱟᱰᱟᱭᱟ᱾ ᱥᱚᱝᱜᱚᱴᱷᱚᱱ ᱨᱮᱱ ᱦᱚᱲ, ᱮᱴᱟᱜ ᱞᱤᱰᱟᱨᱥ ᱠᱚ ᱵᱷᱟᱞᱮ ᱧᱩᱛᱩᱢ ᱠᱚ ᱦᱟᱛᱟᱣᱟ, ᱵᱟᱠᱚ ᱦᱟᱛᱟᱣᱟ᱾ ᱟᱫᱚ ᱥᱟᱨᱱᱟ ᱫᱷᱚᱨᱚᱢ ᱨᱮᱱᱟᱜ ᱟᱸᱫᱳᱲ ᱜᱚᱴᱟ ᱪᱟᱞᱟᱣ ᱟᱠᱟᱱᱟ᱾ ᱦᱚᱲ ᱱᱤᱛᱚᱜ ᱚᱱᱟ ᱠᱚ ᱨᱚᱲ ᱨᱟᱠᱟᱵᱮᱜᱼᱟ ᱠᱚ᱾ ᱥᱚᱝᱵᱤᱫᱷᱟᱱ ᱨᱮᱱᱟᱜ ᱮᱴᱟᱜ ᱦᱚᱲᱟᱜ ᱧᱩᱛᱩᱢ ᱦᱚᱸ ᱵᱟᱠᱚ ᱦᱟᱛᱟᱣ ᱫᱟᱲᱮᱭᱟᱜᱼᱟ᱾ ᱟᱫᱚ ᱟᱵᱚ ᱥᱳᱥᱟᱭᱴᱤ ᱨᱮ ᱢᱤᱫᱴᱤᱡ ᱱᱚᱝᱠᱟᱱ ᱡᱤᱱᱤᱥ ᱢᱮᱱᱟᱜᱼᱟ, ᱠᱨᱮᱰᱤᱴ ᱮᱢᱚᱜ ᱨᱮᱱᱟᱜ ᱯᱨᱚᱪᱚᱞᱚᱱ ᱵᱟᱹᱱᱩᱜᱼᱟ, ᱮᱴᱟᱜ ᱦᱚᱲ ᱠᱨᱮᱰᱤᱴ ᱵᱟᱝ ᱮᱢ ᱥᱟᱱᱟ ᱠᱚᱣᱟ᱾ ᱮᱱᱠᱷᱟᱱ ᱱᱤᱡᱮᱨᱟᱜ ᱠᱨᱮᱰᱤᱴ ᱛᱚ ᱵᱟᱭ ᱦᱟᱛᱟᱣ ᱫᱟᱲᱮᱭᱟᱜᱼᱟ ᱦᱚᱲ, ᱪᱮᱫᱟᱜ? ᱱᱚᱣᱟ ᱫᱚ ᱠᱞᱤᱭᱟᱨ ᱠᱟᱴ ᱠᱟᱱᱟ᱾ ᱨᱳᱰ, ᱨᱟᱥᱛᱟ, ᱨᱮᱞ, ᱱᱚᱣᱟ ᱠᱚ ᱜᱚᱴᱟ ᱡᱟᱢ ᱦᱚᱪᱚ ᱞᱮᱫ ᱛᱟᱦᱮᱱᱟ ᱟᱵᱚᱭᱤᱡ ᱥᱟᱦᱮᱵᱽ, ᱱᱚᱣᱟ ᱥᱟᱱᱛᱟᱞᱤ ᱯᱟᱹᱨᱥᱤ ᱟᱴᱷᱣᱤ ᱚᱱᱩᱥᱩᱪᱤ ᱨᱮ ᱥᱟᱢᱤᱞ ᱦᱚᱪᱚ ᱞᱟᱹᱜᱤᱫ᱾ ᱥᱟᱦᱮᱵᱽ ᱛᱤᱠᱤᱱᱟᱜ ᱡᱟᱦᱟᱸ ᱮᱱᱮᱢ ᱢᱮᱱᱟᱜᱼᱟ, ᱱᱚᱣᱟ ᱫᱚ ᱯᱩᱨᱟᱹ ᱤᱛᱤᱦᱟᱥ ᱨᱮᱫᱚ ᱚᱞ ᱡᱩᱛ ᱟᱠᱟᱱᱟ᱾ ᱦᱚᱲ ᱧᱩᱛᱩᱢᱮ ᱦᱟᱛᱟᱣ ᱵᱟᱭ ᱧᱩᱛᱩᱢ ᱦᱟᱛᱟᱣ, ᱟᱹᱰᱤ ᱜᱟᱱ ᱦᱚᱲ ᱚᱱᱟ ᱫᱚᱠᱚ ᱵᱟᱰᱟᱭᱟ᱾ ᱱᱤᱛᱚᱜ ᱦᱚᱸ ᱟᱢ ᱯᱟᱵᱽᱞᱤᱠ ᱠᱚ ᱵᱟᱰᱟᱭᱟ ᱡᱮ ᱟᱴᱷᱣᱤ ᱚᱱᱩᱥᱩᱪᱤ ᱨᱮ ᱥᱟᱱᱛᱟᱞᱤ ᱨᱟᱡᱽ ᱵᱷᱟᱥᱟ, ᱥᱟᱱᱛᱟᱞᱤ ᱯᱟᱹᱨᱥᱤ ᱥᱮᱞᱮᱫ ᱟᱠᱟᱱᱟ᱾ ᱱᱚᱣᱟ ᱨᱮᱱᱟᱜ ᱯᱩᱨᱟᱹᱯᱩᱨᱤ ᱮᱱᱮᱢ ᱫᱚ ᱥᱟᱦᱮᱵᱽ ᱛᱤᱠᱤᱱᱟᱜ ᱢᱮᱱᱛᱮ᱾ ᱨᱮᱞ, ᱨᱳᱰ ᱜᱚᱴᱟ ᱠᱤᱱ ᱡᱟᱢ ᱞᱮᱜᱼᱟ, ᱱᱚᱣᱟ ᱫᱚ ᱟᱢ ᱯᱟᱵᱽᱞᱤᱠ ᱦᱚᱸᱠᱚ ᱵᱟᱰᱟᱭᱟ᱾ ᱥᱚᱝᱜᱚᱴᱷᱚᱱ ᱨᱮᱱ ᱦᱚᱲ, ᱮᱴᱟᱜ ᱞᱤᱰᱟᱨᱥ ᱠᱚ ᱵᱷᱟᱞᱮ ᱧᱩᱛᱩᱢ ᱠᱚ ᱦᱟᱛᱟᱣᱟ, ᱵᱟᱠᱚ ᱦᱟᱛᱟᱣᱟ᱾ ᱟᱫᱚ ᱥᱟᱨᱱᱟ ᱫᱷᱚᱨᱚᱢ ᱨᱮᱱᱟᱜ ᱟᱸᱫᱳᱲ ᱜᱚᱴᱟ ᱪᱟᱞᱟᱣ ᱟᱠᱟᱱᱟ᱾ ᱦᱚᱲ ᱱᱤᱛᱚᱜ ᱚᱱᱟ ᱠᱚ ᱨᱚᱲ ᱨᱟᱠᱟᱵᱮᱜᱼᱟ ᱠᱚ, ᱥᱚᱝᱵᱤᱫᱷᱟᱱ ᱨᱮᱱᱟᱜ ᱠᱟᱛᱷᱟ ᱦᱚᱲ ᱠᱚ ᱨᱟᱠᱟᱵᱮᱜᱼᱟ ᱠᱚ, ᱥᱚᱝᱵᱤᱫᱷᱟᱱ ᱦᱚᱠ ᱟᱹᱭᱫᱟᱹᱨᱤ ᱦᱟᱛᱟᱣ ᱫᱚᱨᱠᱟᱨ ᱢᱮᱱᱛᱮ ᱫᱚ᱾ ᱯᱚᱞᱤᱴᱤᱠᱟᱞ ᱯᱟᱨᱴᱤ ᱪᱮᱛᱟᱱ ᱨᱮ ᱡᱮᱢᱚᱱ ᱟᱜ ᱥᱟᱨ ᱪᱮᱛᱟᱱ ᱨᱮ ᱦᱚᱲᱟᱜ ᱩᱱᱟᱹᱜ ᱴᱨᱮᱱᱰ ᱡᱟᱦᱟᱸ ᱪᱟᱞᱟᱣ ᱠᱟᱱᱟ, ᱱᱤᱛᱚᱝ ᱟᱹᱰᱤ ᱦᱚᱲ ᱠᱚ ᱨᱚᱲ ᱨᱟᱠᱟᱵᱮᱜᱼᱟ, ᱵᱟᱝᱟ ᱟᱜ ᱥᱟᱨ ᱪᱮᱫ ᱮ ᱠᱟᱹᱢᱤᱭᱟᱵᱚᱱ ᱠᱟᱱᱟ ᱪᱮ ᱵᱟᱭ ᱠᱟᱹᱢᱤᱭᱟᱵᱚᱱ ᱠᱟᱱᱟ ᱢᱮᱱᱛᱮ ᱫᱚ᱾ ᱞᱟᱜᱟᱛᱟᱨ ᱡᱚᱱ ᱡᱟᱜᱽᱨᱚᱱ ᱢᱟᱫᱽᱫᱷᱚᱢ ᱛᱮ ᱦᱚᱲ ᱠᱚ ᱴᱷᱤᱠᱟᱹ ᱫᱟᱲᱮᱭᱟᱜᱼᱟ ᱚᱠᱟ ᱵᱮᱥᱟᱜ ᱠᱟᱱᱟ, ᱚᱠᱟ ᱵᱟᱹᱲᱤᱡᱟᱜ ᱠᱟᱱᱟ ᱢᱮᱱᱛᱮ ᱫᱚ᱾ ᱟᱫᱚ ᱟᱵᱚᱣᱟᱜ ᱠᱟᱹᱢᱤ ᱟᱹᱰᱤ ᱠᱚᱥᱴᱚ ᱜᱮᱭᱟ, ᱢᱮᱱᱠᱷᱟᱱ ᱮᱱᱛᱮ ᱨᱮᱦᱚᱸ ᱞᱟᱜᱟᱛᱟᱨ ᱵᱚ ᱪᱷᱩᱴᱟᱹᱣ ᱠᱟᱱᱟ ᱟᱨ ᱱᱤᱦᱟᱹᱛ ᱵᱚ ᱪᱷᱩᱴᱟᱹᱣ ᱠᱚᱜ ᱢᱟ᱾ ᱡᱚᱵ ᱛᱚᱠ ᱦᱚᱲᱟᱜ ᱱᱚᱣᱟ ᱩᱭᱦᱟᱹᱨ ᱵᱟᱝ ᱵᱚᱫᱚᱞᱚᱜᱼᱟ, ᱟᱵᱚ ᱥᱳᱥᱟᱭᱴᱤ ᱨᱮ ᱥᱮᱬᱟ ᱡᱩᱢᱤᱫ ᱟᱹᱜᱩ ᱟᱹᱰᱤ ᱟᱹᱰᱤ ᱢᱩᱥᱠᱤᱞᱚᱜᱼᱟ᱾ ᱟᱨ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱠᱚ ᱵᱟᱧᱪᱟᱣ ᱨᱮᱱᱟᱜ ᱦᱚᱠ ᱟᱹᱭᱫᱟᱹᱨᱤ ᱦᱟᱛᱟᱣ ᱨᱮᱭᱟᱜ ᱡᱟᱦᱟᱸ ᱠᱟᱹᱢᱤ ᱢᱮᱱᱟᱜᱼᱟ, ᱚᱱᱟ ᱞᱟᱦᱟ ᱟᱹᱰᱤ ᱢᱩᱥᱠᱤᱞ ᱜᱮᱭᱟ᱾ ᱚᱱᱟ ᱠᱷᱟᱹᱛᱤᱨ ᱦᱚᱲᱟᱜ ᱵᱚᱦᱚᱜ ᱵᱚᱫᱚᱞ ᱫᱚᱨᱠᱟᱨ, ᱟᱨ ᱦᱚᱲᱟᱜ ᱵᱚᱦᱚᱜ ᱵᱚᱫᱚᱞ ᱥᱟᱶᱛᱮ ᱥᱚᱢᱟᱡᱽ ᱨᱮ ᱡᱟᱦᱟᱸ ᱵᱚᱴᱚᱢ ᱞᱮᱵᱮᱞ ᱨᱮ ᱛᱟᱵᱚ ᱡᱟᱦᱟᱸ ᱢᱮᱱᱟᱜᱼᱟ, ᱡᱟᱦᱟᱸ ᱥᱚᱝᱵᱤᱫᱷᱟᱱᱤᱠ ᱟᱨ ᱡᱚᱱᱚᱛᱟᱱᱛᱨᱤᱠ ᱥᱩᱫᱷᱟᱹᱨ, ᱱᱚᱣᱟ ᱟᱹᱰᱤ ᱢᱟᱨᱟᱝ ᱞᱟᱹᱠᱛᱤ ᱠᱟᱹᱢᱤ ᱠᱟᱱᱟ᱾ ᱢᱟ ᱜᱚᱢᱠᱮ, ᱱᱤᱭᱟᱹ ᱜᱷᱟᱹᱲᱤ ᱤᱱᱟᱹᱜ ᱠᱚᱜᱮ ᱢᱮᱱ ᱠᱟᱛᱮ ᱟᱹᱞᱤᱧᱟᱜ ᱠᱟᱛᱷᱟ ᱞᱤᱧ ᱡᱤᱨᱟᱹᱣᱮᱫᱼᱟ᱾ ᱥᱟᱦᱮᱵ ᱟᱨ ᱢᱮᱰᱟᱢ ᱥᱟᱶᱛᱮ ᱥᱟᱱᱟᱢ ᱠᱚᱜᱮ ᱟᱹᱞᱤᱧᱟᱜ ᱫᱚᱦᱲᱟ ᱛᱮ ᱢᱟᱱᱚᱛ ᱡᱚᱦᱟᱨ᱾ ᱯᱮᱥᱟ ᱨᱮᱱᱟᱜ ᱡᱷᱟᱲᱠᱷᱚᱸᱰ ᱨᱮ ᱟᱹᱰᱤ ᱜᱚᱴᱟ ᱜᱮ ᱜᱚᱴᱟ ᱪᱮᱛᱟᱱ ᱨᱮ ᱦᱚᱲ ᱠᱚ ᱨᱚᱲᱮᱫᱼᱟ, ᱴᱷᱤᱠ ᱟᱠᱟᱱᱟ ᱪᱮ ᱵᱟᱝᱟ ᱢᱮᱱᱛᱮ᱾ ᱱᱤᱛᱚᱝ ᱟᱹᱞᱤᱧ ᱡᱟᱦᱟᱸ ᱛᱤᱱᱟᱹᱜ ᱱᱤᱡᱮᱨᱟᱜ ᱩᱭᱦᱟᱹᱨ ᱦᱤᱡᱩᱜ, ᱯᱮᱥᱟ ᱮᱠᱴ ᱛᱮ ᱟᱵᱚ ᱟᱹᱫᱤᱵᱟᱹᱥᱤ ᱠᱚᱣᱟᱜ ᱟᱹᱰᱤ ᱡᱟᱹᱥᱛᱤ ᱵᱟᱧᱪᱟᱣ ᱨᱮᱱᱟᱜ ᱦᱚᱨ ᱫᱚ ᱵᱟᱹᱞᱤᱧ ᱧᱮᱞᱮᱫ᱾ ᱯᱮᱥᱟ ᱮᱠᱴ ᱨᱮᱫᱚ ᱜᱨᱟᱢ ᱥᱚᱵᱷᱟ ᱚᱫᱷᱤᱠᱟᱨ ᱮ ᱧᱟᱢ ᱟᱠᱟᱫᱼᱟ, ᱟᱨ ᱩᱱᱤ ᱡᱟᱦᱟᱸ ᱛᱤᱱᱟᱹᱜ ᱜᱮ ᱡᱚᱢᱤᱱ ᱚᱫᱷᱤᱜᱨᱚᱦᱚᱱ ᱞᱮᱠᱟᱱ ᱡᱤᱱᱤᱥ ᱠᱚ ᱦᱩᱭᱩᱜᱼᱟ, ᱚᱸᱰᱮ ᱢᱚᱧᱡᱩᱨᱤ ᱮᱢᱟ᱾ ᱢᱚᱧᱡᱩᱨᱤᱢ ᱮᱢ ᱠᱮᱫ ᱠᱷᱟᱱ ᱟᱯᱱᱟᱨᱟᱜ ᱦᱟᱥᱟ ᱨᱮ ᱯᱷᱮᱠᱴᱨᱤ ᱦᱚᱸ ᱵᱮᱱᱟᱜᱼᱟ᱾ ᱩᱱᱫᱚ ᱡᱩᱫᱤ ᱢᱚᱧᱡᱩᱨᱤ ᱵᱟᱢ ᱮᱢᱟ, ᱛᱟᱦᱚᱞᱮ ᱚᱱᱟ नहीं आया है। ᱟᱫᱚ कार्ड नहीं है। ᱜᱚᱝᱠᱮ, ᱟᱣᱟᱡᱽ ᱪᱟᱞᱟᱜ ᱠᱟᱱ ᱜᱮᱭᱟ ᱛᱚ? ᱦᱮᱞᱳ᱾ ᱦᱳᱭ ᱜᱚᱝᱠᱮ, ᱟᱸᱡᱚᱢᱚᱜ ᱠᱟᱱ ᱛᱟᱵᱮᱱᱟ᱾ ᱯᱮᱥᱟ ᱮᱠᱴ ᱨᱮ ᱜᱨᱟᱢ ᱥᱚᱵᱷᱟ ᱚᱫᱷᱤᱠᱟᱨ ᱮ ᱮᱢ ᱠᱟᱣᱫᱮᱭᱟ ᱡᱮ ᱡᱚᱢᱤᱱ ᱚᱫᱷᱤᱜᱨᱚᱦᱚᱱ ᱦᱩᱭᱩᱜ ᱠᱷᱟᱱ ᱩᱱᱤ ᱢᱚᱧᱡᱩᱨᱤ ᱮᱢᱟ᱾ ᱢᱚᱧᱡᱩᱨᱤ ᱮᱢ ᱠᱮᱫ ᱠᱷᱟᱱ ᱢᱟ ᱡᱚᱢᱤᱱ ᱚᱫᱷᱤᱜᱨᱚᱦᱚᱱ ᱦᱩᱭᱩᱜ ᱜᱮᱭᱟ, ᱥᱚᱨᱠᱟᱨᱮ ᱦᱟᱛᱟᱣᱟ, ᱚᱸᱰᱮ ᱯᱷᱮᱠᱴᱨᱤ ᱠᱚ ᱵᱮᱱᱟᱣᱟ᱾ ᱫᱚᱥᱟᱨ ᱦᱩᱭᱩᱜ ᱠᱟᱱᱟ ᱞᱚᱜᱷᱩ ᱩᱫᱽᱫᱳᱜᱽ, ᱢᱟᱱᱮ ᱟᱵᱚ ᱚᱱᱟ ᱫᱟᱹᱛᱟᱹᱱᱤ ᱵᱚ ᱟᱹᱠᱷᱨᱤᱧᱟ, ᱥᱟᱠᱟᱢ ᱵᱚ ᱟᱹᱠᱷᱨᱤᱧᱟ, ᱞᱟᱹᱦᱤ ᱵᱚ ᱟᱹᱠᱷᱨᱤᱧ ᱠᱚᱣᱟ ᱵᱚ, ᱦᱟᱣ ᱵᱚ ᱟᱹᱠᱷᱨᱤᱧ ᱠᱚᱣᱟ, ᱪᱩᱨᱩᱴ ᱥᱟᱠᱟᱢ ᱵᱚ ᱟᱹᱠᱷᱨᱤᱧᱟ, ᱱᱚᱣᱟ ᱨᱮᱱᱟᱜ ᱟᱵᱚ ᱴᱷᱮᱱ ᱚᱫᱷᱤᱠᱟᱨ ᱢᱮᱱᱟᱜᱼᱟ᱾ ᱫᱚᱥᱨᱟ, ᱵᱟᱹᱞᱤ ᱜᱷᱟᱴ ᱨᱮᱱᱟᱜ ᱵᱟᱹᱞᱩ ᱵᱚᱱ ᱱᱤᱞᱟᱢᱟ, ᱥᱮ ᱟᱹᱛᱩ ᱨᱮ ᱵᱷᱤᱞᱮᱡᱽ ᱢᱟᱨᱠᱮᱴ ᱦᱩᱭᱩᱜ ᱠᱟᱱᱟ, ᱚᱸᱰᱮ ᱠᱷᱚᱱ ᱯᱩᱭᱥᱟᱹ ᱵᱚ ᱣᱟᱹᱥᱩᱞᱟ, ᱡᱟᱦᱟᱸ ᱤᱭᱟᱹ, ᱟᱨ ᱚᱱᱟ ᱠᱚᱨᱮ ᱠᱷᱚᱱ ᱡᱟᱦᱟᱸ ᱯᱩᱭᱥᱟᱹ ᱠᱚ ᱦᱤᱡᱩᱜᱼᱟ, ᱚᱱᱟ ᱟᱵᱚᱣᱟᱜ ᱩᱯᱚᱡᱳᱜᱽ ᱨᱮᱵᱚ ᱞᱟᱜᱟᱣᱟ᱾ ᱱᱚᱣᱟ ᱡᱤᱱᱤᱥ ᱱᱚᱰᱮ ᱢᱮᱱᱟᱜᱼᱟ᱾ ᱡᱟᱦᱟᱸ ᱛᱤᱱᱟᱹᱜ ᱜᱮ ᱡᱳᱡᱚᱱᱟ ᱦᱤᱡᱩᱜᱼᱟ, ᱨᱳᱰ, ᱨᱟᱥᱛᱟ, ᱥᱚᱲᱚᱠ, ᱵᱤᱡᱽᱞᱤ, ᱯᱟᱱᱤ ᱪᱮᱫ ᱠᱚ ᱵᱮᱱᱟᱜᱼᱟ ᱟᱵᱚᱣᱟᱜ ᱟᱹᱫᱤᱵᱟᱹᱥᱤ ᱪᱷᱮᱛᱨᱚ ᱨᱮ, ᱚᱸᱰᱮ ᱟᱵᱚ ᱢᱤᱫᱴᱤᱡ ᱢᱚᱧᱡᱩᱨᱤ ᱵᱚ ᱮᱢᱟ, ᱦᱚᱸ ᱱᱚᱣᱟ ᱠᱟᱹᱢᱤ ᱦᱩᱭᱩᱜ ᱫᱚᱨᱠᱟᱨ ᱥᱮ ᱱᱚᱣᱟ ᱠᱟᱹᱢᱤ ᱫᱚ ᱵᱟᱝ ᱦᱩᱭᱩᱜ ᱫᱚᱨᱠᱟᱨ᱾ ᱯᱩᱭᱥᱟᱹ ᱥᱚᱨᱠᱟᱨᱟᱜ ᱥᱟᱝᱥᱚᱱᱚᱜᱼᱟ ᱯᱚᱧᱪᱟᱭᱮᱛ ᱨᱮ, ᱚᱱᱟ ᱡᱤᱱᱤᱥ ᱟᱵᱚ ᱵᱚ ᱢᱚᱧᱡᱩᱨᱤ ᱵᱚ ᱮᱢᱟ᱾ ᱱᱚᱣᱟ ᱡᱤᱱᱤᱥ ᱜᱮ ᱯᱮᱥᱟ ᱮᱠᱴ ᱨᱮᱫᱚ ᱯᱨᱟᱣᱫᱷᱟᱱ ᱢᱮᱱᱟᱜᱼᱟ᱾ ᱢᱟᱱᱮ ᱜᱨᱟᱢ ᱥᱚᱵᱷᱟ ᱢᱤᱫᱴᱤᱡ ᱥᱚᱠᱛᱤ ᱮᱢᱟᱫ ᱫᱮᱭᱟ, ᱡᱟᱦᱟᱸ ᱜᱮ ᱥᱚᱨᱠᱟᱨᱟᱜ ᱡᱳᱡᱚᱱᱟ ᱯᱚᱧᱪᱟᱭᱮᱛ ᱞᱮᱵᱮᱞ ᱠᱷᱚᱱ ᱦᱩᱭᱩᱜᱚᱜᱼᱟ, ᱚᱱᱟ ᱟᱢ ᱢᱚᱧᱡᱩᱨᱤ ᱮᱢ ᱢᱮ᱾ ᱜᱨᱟᱢ ᱥᱚᱵᱷᱟᱭ ᱥᱟᱭᱤᱱᱟ ᱛᱟᱵᱚᱱ ᱚᱸᱰᱮ᱾ ᱜᱨᱟᱢ ᱥᱚᱵᱷᱟ ᱨᱮᱱᱟᱜ ᱰᱤᱯᱷᱤᱱᱮᱥᱚᱱ ᱚᱸᱰᱮ ᱢᱮᱱᱟᱜᱼᱟ, ᱟᱵᱚ ᱫᱤᱱ ᱜᱮᱵᱚ ᱪᱟᱨᱪᱟᱭᱟ ᱚᱠᱚᱭ ᱜᱨᱟᱢ ᱥᱚᱵᱷᱟ ᱠᱟᱱᱟᱭ ᱢᱮᱱᱛᱮ ᱫᱚ᱾ ᱟᱫᱚ ᱟᱵᱚ ᱱᱚᱣᱟ ᱥᱚᱨᱠᱟᱨᱤ ᱡᱳᱡᱚᱱᱟ ᱡᱟᱦᱟᱸ ᱯᱚᱧᱪᱟᱭᱮᱛ ᱞᱮᱵᱮᱞ ᱨᱮ ᱦᱩᱭᱩᱜᱼᱟ, ᱨᱳᱰ, ᱨᱟᱥᱛᱟ, ᱥᱚᱲᱚᱠ, ᱵᱤᱡᱽᱞᱤ, ᱯᱟᱱᱤ ᱪᱮᱫ ᱠᱚ ᱵᱮᱱᱟᱜ ᱛᱟᱵᱚᱱᱟ, ᱥᱮ ᱡᱚᱢᱤᱱ ᱚᱫᱷᱤᱜᱨᱚᱦᱚᱱ ᱦᱩᱭᱩᱜᱼᱟ ᱪᱮ ᱵᱟᱝ, ᱚᱱᱟ ᱪᱮᱛᱟᱱ ᱨᱮ ᱟᱵᱚ ᱵᱚ ᱥᱟᱭᱤᱱ ᱠᱮᱜᱼᱟ ᱵᱚ, ᱪᱮ ᱟᱵᱚ ᱞᱟᱹᱦᱤ ᱵᱚ ᱟᱹᱠᱷᱨᱤᱧ ᱠᱚᱣᱟ, ᱥᱮ ᱦᱟᱣ ᱵᱚ ᱟᱹᱠᱷᱨᱤᱧ ᱠᱚᱣᱟ, ᱥᱟᱠᱟᱢ ᱵᱚ ᱟᱹᱠᱷᱨᱤᱧᱟ, ᱫᱟᱹᱛᱟᱹᱱᱤ ᱵᱚ ᱟᱹᱠᱷᱨᱤᱧᱟ, ᱪᱮ ᱛᱟᱞᱟᱵ ᱵᱮᱱᱟᱜ ᱠᱟᱱᱟ, ᱪᱮ ᱦᱟᱴ ᱨᱮᱱᱟᱜ ᱯᱨᱚᱵᱚᱱᱫᱷᱚᱱ ᱢᱮᱱᱟᱜᱼᱟ, ᱱᱚᱣᱟᱛᱮ ᱟᱵᱚ ᱟᱹᱫᱤᱵᱟᱹᱥᱤᱭᱟᱜ ᱛᱤᱱᱟᱹᱜ ᱵᱤᱠᱟᱥ ᱦᱩᱭᱩᱜᱼᱟ ᱪᱮ ᱵᱟᱭ ᱦᱩᱭᱩᱜᱼᱟ, ᱟᱵᱚ ᱚᱱᱟᱨᱮ ᱩᱭᱦᱟᱹᱨ ᱫᱚ᱾ ᱯᱮᱥᱟ ᱮᱠᱴ ᱨᱮᱱᱟᱝ ᱢᱤᱫᱴᱤᱡ ᱜᱮ ᱠᱟᱹᱢᱤ ᱫᱚ ᱜᱨᱟᱢ ᱥᱚᱵᱷᱟ ᱥᱚᱥᱚᱠᱛᱤᱠᱚᱨᱚᱱ᱾ ᱫᱚᱥᱨᱟ ᱚᱸᱰᱮ ᱢᱮᱱᱟᱜᱼᱟ, ᱱᱤᱛᱚᱝ ᱡᱟᱦᱟᱸᱭ ᱢᱮᱱᱮᱫᱼᱟ ᱟᱵᱚ 2000 ᱫᱷᱟᱹᱵᱤᱡ ᱵᱚ ᱰᱟᱸᱰᱚᱢ ᱫᱟᱲᱮᱭᱟᱠᱚᱣᱟ ᱢᱮᱱᱛᱮ ᱫᱚ, 2000 ᱨᱮᱱᱟᱜ ᱪᱮᱫ ᱪᱮᱫ ᱮ ᱜᱩᱱᱦᱟᱹᱭ ᱠᱷᱟᱱ ᱪᱮᱫ ᱵᱚ ᱰᱟᱸᱰᱚᱢᱮᱭᱟ ᱢᱮᱱᱛᱮ, ᱪᱮᱫ ᱞᱮᱠᱟᱱ ᱜᱩᱱᱟ ᱦᱩᱭᱩᱜᱼᱟ, ᱪᱮᱫ ᱞᱮᱠᱟᱱ ᱵᱤᱵᱟᱫ ᱦᱩᱭᱩᱜ ᱠᱷᱟᱱ ᱟᱵᱚ ᱚᱱᱟ ᱵᱚ ᱥᱚᱞᱵᱷ ᱫᱟᱲᱮᱭᱟᱜᱼᱟ ᱪᱮ ᱵᱟᱝ, ᱚᱱᱟ ᱡᱤᱱᱤᱥ ᱫᱚ ᱚᱸᱰᱮ ᱰᱤᱯᱷᱟᱭᱤᱱ ᱠᱚᱨᱟ ᱫᱚ ᱵᱟᱹᱱᱩᱜ ᱟᱱᱟ᱾ ᱚᱱᱟ ᱫᱚ ᱢᱟᱱᱮ ᱵᱤᱵᱟᱫ ᱥᱩᱞᱡᱷᱟᱱᱮ ᱠᱟ ᱢᱤᱫᱴᱤᱡ ᱚᱫᱷᱤᱠᱟᱨ ᱜᱨᱟᱢ ᱥᱚᱵᱷᱟᱭ ᱮᱢ ᱠᱟᱣᱫᱮᱭᱟ, ᱡᱟᱦᱟᱸ ᱨᱮ ᱵᱤᱪᱟᱹᱨ ᱠᱟᱛᱮ ᱫᱚ ᱢᱤᱫ ᱦᱚᱲ 2000 ᱫᱷᱟᱹᱵᱤᱡ ᱦᱚᱸᱠᱚ ᱰᱟᱸᱰᱚᱢ ᱫᱟᱲᱮᱭᱟᱭᱟ ᱢᱮᱱᱛᱮ ᱫᱚ᱾ ᱱᱚᱣᱟ ᱠᱚᱛᱮ ᱟᱵᱚᱣᱟᱜ ᱟᱹᱫᱤᱵᱟᱹᱥᱤ ᱨᱮᱱᱟᱜ ᱛᱤᱱᱟᱹᱜ ᱵᱤᱠᱟᱥ ᱦᱩᱭᱩᱜᱼᱟ ᱪᱮ ᱵᱟᱭ ᱦᱩᱭᱩᱜᱼᱟ, ᱱᱚᱣᱟ ᱟᱵᱚ ᱥᱳᱥᱟᱭᱴᱤ ᱨᱮ ᱪᱤᱱᱛᱟᱹ ᱫᱚᱨᱠᱟᱨ᱾ ᱢᱮᱱ ᱢᱚᱠᱥᱚᱫ ᱫᱚ ᱦᱩᱭᱩᱜ ᱠᱟᱱᱟ, ᱟᱵᱚᱣᱟᱜ ᱡᱟᱦᱟᱸ ᱮᱡᱮᱱᱰᱟ ᱛᱟᱵᱚ ᱢᱮᱱᱟᱜᱼᱟ, ᱦᱟᱥᱟ ᱵᱟᱧᱪᱟᱣ, ᱦᱟᱥᱟ ᱵᱚ ᱵᱟᱧᱪᱟᱣᱟ, CNT ᱩᱞᱞᱚᱝᱜᱷᱚᱱ ᱟᱠᱟᱱᱟ, ᱥᱟᱦᱮᱵ ᱛᱤᱠᱤᱱ ᱵᱟᱨ ᱫᱷᱟᱣ ᱵᱟᱨ ᱫᱷᱟᱣ ᱠᱤᱱ ᱵᱟᱧᱪᱟᱣ ᱟᱠᱟᱫ, ᱨᱤᱡᱟᱨᱵᱷᱮᱥᱚᱱ ᱵᱟᱧᱪᱟᱣ ᱦᱩᱭᱩᱜ ᱫᱚᱨᱠᱟᱨ, ᱫᱷᱚᱨᱚᱢ ᱠᱳᱰ ᱦᱚᱸ ᱟᱵᱚ ᱧᱟᱢ ᱫᱚᱨᱠᱟᱨ, ᱥᱟᱱᱛᱟᱞᱤ ᱨᱟᱡᱽ ᱵᱷᱟᱥᱟ ᱦᱚᱸ ᱦᱩᱭᱩᱜ ᱫᱚᱨᱠᱟᱨ, ᱟᱨ ᱡᱟᱦᱟᱸ ᱛᱤᱱᱟᱹᱜ ᱟᱵᱚᱣᱟᱜ ᱫᱷᱟᱨᱢᱤᱠ ᱥᱛᱷᱚᱞ ᱠᱚ ᱢᱮᱱᱟᱜᱼᱟ, ᱢᱟᱨᱟᱝ ᱵᱩᱨᱩ ᱢᱮᱱᱟᱜᱼᱟ, ᱞᱩᱜᱩ ᱵᱩᱨᱩ ᱢᱮᱱᱟᱜᱼᱟ, ᱪᱮ ᱟᱨᱦᱚᱸ ᱡᱟᱦᱟᱸ ᱛᱤᱱᱟᱹᱜ ᱫᱷᱟᱨᱢᱤᱠ ᱥᱛᱷᱚᱞ ᱪᱮ ᱫᱷᱟᱨᱢᱤᱠ ᱥᱟᱝᱥᱠᱨᱤᱛᱤ ᱛᱮ ᱟᱵᱚ ᱢᱮᱱᱟᱜᱼᱟ, ᱱᱚᱣᱟ ᱡᱤᱱᱤᱥ ᱠᱚ ᱵᱟᱧᱪᱟᱣ ᱞᱟᱹᱠᱛᱤ ᱠᱟᱱᱟ ᱪᱮ ᱵᱟᱝ ᱠᱟᱱᱟ ᱢᱮᱱᱛᱮ ᱫᱚ, ᱟᱫᱚ ᱱᱚᱣᱟ ᱮᱡᱮᱱᱰᱟ ᱟᱵᱚ ᱱᱚᱣᱟ ᱪᱮᱛᱟᱱ ᱨᱮ ᱵᱚᱦᱚᱜ ᱥᱮᱴᱟᱯ ᱫᱚᱨᱠᱟᱨ᱾ ᱱᱤᱛᱚᱝ ᱯᱮᱥᱟ ᱮᱠᱴ ᱪᱮᱛᱟᱱ ᱨᱮ ᱯᱩᱨᱟᱹ ᱪᱟᱨᱪᱟ ᱪᱟᱞᱟᱜ ᱠᱟᱱᱟ ᱡᱷᱟᱲᱠᱷᱚᱸᱰ ᱨᱮ, ᱯᱚᱞᱤᱴᱤᱠᱟᱞ ᱯᱟᱨᱴᱤ ᱡᱮᱛᱮ ᱚᱱᱟ ᱪᱮᱛᱟᱱ ᱨᱮᱠᱚ ᱪᱟᱨᱪᱟᱭᱟ, ᱱᱚᱣᱟ ᱴᱷᱤᱠ ᱮᱱᱟ ᱪᱮ ᱵᱟᱭ ᱴᱷᱤᱠ ᱮᱱᱟ᱾ ᱞᱮᱠᱤᱱ ᱟᱹᱫᱤᱵᱟᱹᱥᱤ ᱣᱟᱠᱟ ᱨᱮ ᱠᱷᱟᱹᱞᱤ ᱚᱱᱟ ᱪᱩᱨᱩᱴ ᱥᱟᱠᱟᱢ, ᱚᱱᱟ ᱠᱚᱜᱮ ᱵᱚ ᱟᱹᱠᱷᱨᱤᱧᱟ, ᱦᱟᱣ ᱠᱚᱜᱮ ᱵᱚ ᱟᱹᱠᱷᱨᱤᱧ ᱠᱚᱣᱟ, ᱞᱟᱹᱦᱤ ᱠᱚᱜᱮ ᱵᱚ ᱟᱹᱠᱷᱨᱤᱧ ᱠᱚᱣᱟ, ᱵᱟᱹᱞᱤ ᱜᱷᱟᱴ ᱵᱚ ᱢᱮᱱᱮᱡᱢᱮᱱᱴᱟ ᱥᱮ ᱵᱷᱤᱞᱮᱡᱽ ᱢᱟᱨᱠᱮᱴ ᱵᱚ ᱢᱮᱱᱮᱡᱢᱮᱱᱴᱟ, ᱚᱱᱟᱜᱮ ᱟᱵᱚᱣᱟᱜ ᱟᱥᱞᱤ ᱠᱟᱱᱟ᱾ ᱪᱮ ᱟᱵᱚᱣᱟᱜ ᱦᱟᱥᱟ ᱵᱟᱧᱪᱟᱣ, ᱵᱷᱟᱥᱟ ᱵᱟᱧᱪᱟᱣ, ᱡᱟᱹᱛᱤ ᱫᱷᱚᱨᱚᱢ ᱵᱟᱧᱪᱟᱣ ᱛᱟᱵᱚ, ᱥᱟᱱᱛᱟᱞᱤ ᱨᱟᱡᱽ ᱵᱷᱟᱥᱟ ᱦᱩᱭᱩᱜ ᱫᱚᱨᱠᱟᱨ᱾ ᱱᱤᱛᱚᱝ ᱫᱷᱟᱹᱵᱤᱡ ᱠᱟᱥᱴᱚᱢᱟᱨᱤ ᱠᱟᱱᱟ ᱵᱚ, ᱟᱵᱚᱣᱟᱜ ᱫᱚ ᱚᱠᱟ ᱠᱟᱹᱱᱩᱱ ᱜᱮ ᱯᱟᱥ ᱵᱟᱹᱱᱩᱜ ᱟᱱᱟ, ᱢᱮᱨᱮᱡᱽ ᱮᱠᱴ ᱦᱚᱸ ᱛᱟᱵᱚ ᱵᱟᱹᱱᱩᱜ ᱟᱱᱟ, ᱥᱟᱠᱥᱮᱥᱚᱱ ᱮᱠᱴ ᱦᱚᱸ ᱛᱟᱵᱚ ᱵᱟᱹᱱᱩᱜ ᱟᱱᱟ᱾ ᱡᱟᱦᱟᱸ ᱞᱮᱠᱟ ᱢᱩᱥᱞᱟᱹ ᱠᱚᱣᱟᱜ ᱢᱩᱥᱞᱤᱢ ᱯᱟᱨᱥᱚᱱᱟᱞ ᱞᱚ ᱵᱳᱨᱰ ᱠᱚ ᱢᱮᱱᱟᱜᱼᱟ, ᱟᱵᱚᱣᱟᱜ ᱫᱚ ᱪᱮᱫ ᱠᱟᱹᱱᱩᱱ ᱜᱮ ᱛᱟᱵᱚ ᱵᱟᱝ ᱯᱟᱥ᱾ ᱦᱤᱱᱫᱩ ᱢᱮᱨᱮᱡᱽ ᱮᱠᱴ ᱦᱚᱸ ᱟᱵᱚ ᱴᱷᱮᱱ ᱵᱟᱝ ᱞᱟᱜᱟᱜᱼᱟ, ᱞᱟᱹᱜᱩ ᱵᱟᱹᱱᱩᱜ, ᱦᱤᱱᱫᱩ ᱥᱟᱠᱥᱮᱥᱚᱱ ᱮᱠᱴ ᱦᱚᱸ ᱵᱟᱹᱱᱩᱜ᱾ ᱟᱫᱚ ᱟᱹᱫᱤᱵᱟᱹᱥᱤ ᱡᱩᱫᱤ ᱵᱟᱧᱪᱟᱜ ᱥᱟᱱᱟ ᱵᱚᱱᱟ, ᱮᱱᱠᱷᱟᱱ ᱟᱵᱚᱣᱟᱜ ᱡᱟᱦᱟᱸ ᱮᱡᱮᱱᱰᱟ ᱢᱮᱱᱟᱜᱼᱟ, ᱫᱷᱚᱨᱚᱢ ᱱᱤᱦᱟᱹᱛ ᱠᱳᱰ ᱫᱚᱨᱠᱟᱨ, ᱵᱟᱠᱷᱟᱱ ᱵᱚ ᱦᱟᱱᱛᱮ ᱱᱟᱛᱮ ᱪᱟᱵᱟᱜᱼᱟ, ᱦᱟᱱᱟ ᱱᱟᱣᱟ ᱫᱷᱚᱨᱚᱢ ᱨᱮᱵᱚ ᱪᱟᱞᱟᱜᱼᱟ᱾ ᱥᱟᱱᱛᱟᱞᱤ ᱨᱟᱡᱽ ᱵᱷᱟᱥᱟ ᱦᱩᱭᱩᱜ ᱫᱚᱨᱠᱟᱨ, ᱛᱚᱵᱮ ᱮᱱᱟᱝ ᱟᱵᱚᱣᱟᱜ ᱯᱟᱹᱨᱥᱤ ᱫᱚ ᱵᱟᱧᱪᱟᱣ ᱛᱟᱦᱮᱱᱟ᱾ ᱠᱳᱨᱴ ᱠᱟᱪᱷᱟᱨᱤ, ᱥᱠᱩᱞ ᱠᱚᱞᱮᱡᱽ ᱜᱚᱴᱟ ᱚᱱᱟ ᱤᱭᱩᱴᱤᱞᱟᱭᱤᱡᱽ ᱦᱩᱭᱩᱜᱼᱟ, ᱟᱨ ᱵᱟᱠᱷᱟᱱ ᱠᱷᱟᱹᱞᱤ ᱚᱞᱪᱤᱠᱤ ᱯᱤᱪᱷᱟᱹ ᱨᱮᱜᱮ ᱵᱚ ᱛᱟᱦᱮᱱᱟ᱾ ᱚᱱᱟ ᱚᱞᱪᱤᱠᱤ ᱢᱟᱱᱚᱛ ᱨᱮᱭᱟᱜ ᱫᱚ ᱥᱚᱝᱵᱤᱫᱷᱟᱱ ᱫᱚ ᱠᱳᱭ ᱯᱨᱟᱣᱫᱷᱟᱱ ᱵᱟᱹᱱᱩᱜ ᱟᱱᱟ, ᱢᱮᱱᱠᱷᱟᱱ ᱨᱟᱡᱽ ᱵᱷᱟᱥᱟ ᱵᱮᱱᱟᱜ ᱞᱟᱹᱜᱤᱫ ᱱᱚᱰᱮ ᱯᱨᱟᱣᱫᱷᱟᱱ ᱢᱮᱱᱟᱜᱼᱟ᱾ ᱱᱤᱛᱚᱝ ᱚᱞᱪᱤᱠᱤ ᱢᱟᱱᱚᱛ ᱠᱟᱛᱮ ᱪᱮᱫ ᱵᱚᱞᱟ? ᱦᱤᱥᱴᱨᱤ, ᱥᱤᱵᱷᱤᱠᱥ, ᱡᱤᱭᱳᱜᱨᱟᱯᱷᱤ ᱪᱮᱫ ᱵᱚ ᱯᱟᱲᱦᱟᱣᱟ? ᱟᱵᱚᱣᱟᱜ ᱵᱷᱟᱥᱟ ᱜᱮ ᱢᱟᱱᱚᱛ ᱵᱟᱹᱱᱩᱜ ᱟᱱᱟᱝ᱾ ᱥᱠᱩᱞ ᱠᱚᱞᱮᱡᱽ ᱨᱮ ᱡᱩᱫᱤ ᱥᱟᱱᱛᱟᱞᱤ ᱛᱮ ᱯᱟᱲᱦᱟᱣ ᱜᱮ ᱵᱟᱝ ᱦᱩᱭᱩᱜᱼᱟ, ᱥᱟᱱᱛᱟᱞᱤ ᱛᱮ ᱟᱢᱟᱜ ᱵᱳᱨᱰ ᱵᱟᱝ ᱚᱞᱚᱜᱚᱜᱼᱟ, ᱢᱮᱴᱨᱤᱠ ᱵᱟᱢ ᱚᱞ ᱫᱟᱲᱮᱭᱟᱜᱼᱟ, ᱜᱨᱮᱡᱩᱭᱮᱥᱚᱱ ᱵᱟᱢ ᱫᱟᱲᱮᱭᱟᱜᱼᱟ, ᱥᱠᱩᱞ ᱠᱚᱞᱮᱡᱽ ᱨᱮ ᱵᱟᱝ ᱦᱩᱭᱩᱜᱚᱜᱼᱟ, ᱮᱱᱠᱷᱟᱱ ᱚᱞᱪᱤᱠᱤ ᱛᱮᱫᱚ ᱪᱮᱫ ᱮᱢ ᱚᱞᱟ? ᱯᱟᱹᱨᱥᱤ ᱛᱟᱢ ᱢᱟᱱᱚᱛᱚᱜᱼᱟ, ᱮᱱᱠᱷᱟᱱ ᱚᱞᱪᱤᱠᱤ ᱚᱴᱳᱢᱮᱴᱤᱠ ᱚᱱᱟ ᱫᱚᱭ ᱯᱷᱚᱞᱳᱭᱟ᱾ ᱯᱟᱹᱨᱥᱤ ᱛᱮ ᱨᱟᱡᱽ ᱵᱷᱟᱥᱟᱭ ᱧᱟᱢ ᱠᱮᱫ ᱠᱷᱟᱱ ᱥᱠᱩᱞ ᱠᱚᱞᱮᱡᱽ ᱨᱮ ᱜᱚᱴᱟ ᱥᱟᱱᱛᱟᱞᱤ ᱛᱮ ᱡᱩᱫᱤ ᱯᱟᱲᱦᱟᱣ ᱦᱩᱭᱩᱜᱼᱟ, ᱮᱱᱠᱷᱟᱱ ᱩᱱ ᱡᱚᱦᱚᱜ ᱫᱚ ᱚᱞᱪᱤᱠᱤ ᱛᱮ ᱚᱱᱟ ᱠᱞᱤᱭᱟᱨ ᱠᱟᱴ ᱵᱚ ᱚᱞ ᱫᱟᱲᱮᱭᱟᱜᱼᱟ᱾ ᱟᱫᱚ ᱟᱹᱰᱤ ᱜᱟᱱ ᱦᱚᱲ ᱯᱟᱹᱨᱥᱤ ᱯᱤᱪᱷᱟᱹ ᱨᱮᱦᱚᱸ ᱢᱮᱱᱟᱜ ᱠᱚᱣᱟ, ᱵᱟᱝ ᱨᱟᱡᱽᱵᱷᱚᱵᱚᱱ ᱨᱮᱵᱚ ᱚᱞᱟ, ᱥᱴᱮᱥᱚᱱ ᱨᱮᱵᱚ ᱚᱞᱟ᱾ ᱚᱞᱪᱤᱠᱤ ᱛᱮ ᱚᱞ ᱠᱟᱛᱮ ᱨᱮᱦᱚᱸ ᱡᱚᱵ ᱛᱚᱠ ᱯᱟᱹᱨᱥᱤ ᱨᱮᱱᱟᱜ ᱢᱟᱱᱚᱛ ᱵᱟᱝ ᱦᱩᱭᱩᱜᱼᱟ, ᱯᱟᱹᱨᱥᱤ ᱫᱚ ᱵᱟᱭ ᱥᱟᱱᱛᱟᱞᱤ ᱧᱟᱢᱟ, ᱛᱚᱵ ᱛᱚᱠ ᱥᱟᱱᱛᱟᱞᱤ ᱨᱟᱡᱽ ᱯᱟᱹᱨᱥᱤ ᱫᱚ ᱛᱤᱥ ᱦᱚᱸ ᱥᱮᱯᱷᱜᱟᱨᱰ ᱛᱟᱵᱚ ᱫᱚ ᱵᱟᱭ ᱛᱟᱦᱮᱱᱟ᱾ ᱚᱱᱟ ᱫᱚ ᱛᱟᱞᱟ ᱨᱮᱜᱮ ᱛᱟᱦᱮᱱᱟ ᱦᱟᱢᱮᱥᱟ, ᱢᱟᱞᱚᱴᱚᱜ ᱰᱟᱦᱟᱨ ᱨᱮᱜᱮ ᱩᱱᱤ ᱫᱚᱭ ᱛᱟᱦᱮᱱᱟ᱾ ᱟᱫᱚ ᱚᱱᱟ ᱠᱷᱮᱛᱨᱮ ᱥᱟᱱᱛᱟᱲᱤ ᱨᱟᱡᱽ ᱯᱟᱹᱨᱥᱤ ᱱᱤᱦᱟᱹᱛ ᱦᱩᱭᱩᱜ ᱫᱚᱨᱠᱟᱨ᱾ ᱚᱞᱪᱤᱠᱤ, ᱮᱱᱠᱷᱟᱱ ᱚᱱᱟ ᱛᱟᱭᱚᱢ ᱫᱚ ᱚᱴᱳᱢᱮᱴᱤᱠ ᱵᱟᱧᱪᱟᱣ ᱛᱟᱵᱚᱱᱟ᱾ ᱟᱫᱚ ᱱᱚᱣᱟ ᱡᱤᱱᱤᱥ ᱠᱚ ᱢᱤᱫᱴᱤᱡ ᱩᱭᱦᱟᱹᱨ ᱥᱮᱴᱟᱯ, ᱡᱚᱛᱚ ᱦᱚᱲ ᱩᱭᱦᱟᱹᱨᱮᱜᱼᱟ ᱵᱚ ᱵᱷᱤᱱᱟᱹ ᱵᱷᱤᱱᱟᱹ᱾ ᱫᱤᱱ ᱟᱵᱚᱣᱟᱜ ᱪᱟᱨᱪᱟ ᱦᱩᱭᱩᱜ ᱠᱟᱱᱛᱮ ᱱᱚᱣᱟ ᱪᱮᱛᱟᱱ ᱨᱮ ᱟᱵᱚ ᱵᱚ ᱴᱷᱤᱠᱟᱹ ᱫᱟᱲᱮᱭᱟᱜ ᱠᱟᱱᱟ ᱵᱚ᱾ ᱟᱹᱰᱤᱜᱟᱱ ᱥᱚᱝᱜᱚᱴᱷᱚᱱ ᱨᱮ ᱱᱚᱝᱠᱟ ᱛᱤᱥ ᱦᱚᱸ ᱪᱟᱨᱪᱟ ᱫᱚ ᱵᱟᱹᱱᱩᱜ ᱟᱱᱟᱝ ᱡᱮ ᱥᱚᱢᱟᱡᱽ ᱱᱚᱰᱮ ᱠᱟᱛᱷᱟ ᱠᱚᱵᱚ ᱫᱚᱦᱚᱭ ᱢᱟ᱾ ᱡᱩᱢ ᱜᱮ ᱛᱟᱵᱚ ᱢᱤᱫᱴᱤᱡ ᱢᱟᱫᱽᱫᱷᱚᱢ ᱠᱟᱱᱟ, ᱡᱟᱦᱟᱸ ᱟᱵᱚ ᱥᱮᱸᱜᱮᱞ ᱚᱵᱷᱤᱭᱟᱱ ᱦᱚᱸ ᱡᱤᱣᱤᱫ ᱵᱚ ᱫᱚᱦᱚ ᱫᱟᱲᱮᱭᱟᱜᱼᱟ᱾ ᱱᱚᱣᱟᱛᱮ ᱟᱹᱰᱤᱜᱟᱱ ᱦᱚᱲ, ᱫᱤᱥᱚᱢ ᱨᱮᱱ ᱦᱚᱲ ᱠᱚᱱᱴᱟᱠᱴ ᱨᱮ ᱢᱮᱱᱟᱜ ᱵᱚᱱᱟ, ᱟᱨ ᱟᱵᱚᱣᱟᱜ ᱡᱩᱢ ᱫᱤᱥᱚᱢ ᱦᱚᱲ ᱦᱚᱸᱠᱚ ᱟᱸᱡᱚᱢᱮᱜᱼᱟ, ᱫᱤᱥᱚᱢ ᱦᱚᱲ ᱠᱚ ᱯᱷᱚᱞᱳᱭᱮᱜᱼᱟ, ᱪᱮᱫ ᱱᱚᱰᱮ ᱪᱟᱨᱪᱟ ᱦᱩᱭᱩᱜ ᱠᱟᱱᱟ ᱢᱮᱱᱛᱮ ᱫᱚ᱾ ᱱᱤᱛᱚᱝ ᱫᱷᱟᱹᱵᱤᱡ ᱱᱚᱝᱠᱟ ᱥᱚᱝᱜᱚᱴᱷᱚᱱ ᱵᱟᱹᱱᱩᱜ ᱟᱱᱟᱝ ᱡᱟᱦᱟᱸ ᱨᱮᱜᱩᱞᱟᱨ ᱠᱚᱱᱴᱤᱱᱤᱭᱩᱥ ᱡᱩᱢ ᱢᱤᱴᱤᱝ ᱪᱟᱞᱟᱜ, ᱚᱱᱠᱟᱱ ᱚᱨᱜᱟᱱᱟᱭᱡᱮᱥᱚᱱ ᱜᱮ ᱵᱟᱹᱱᱩᱜ ᱟᱱᱟᱝ᱾ ᱢᱤᱫᱴᱤᱡ ᱟᱵᱚᱣᱟᱜ ᱜᱮ ᱥᱮᱸᱜᱮᱞ ᱚᱵᱷᱤᱭᱟᱱ ᱢᱮᱱᱟᱜᱼᱟ, ᱡᱟᱦᱟᱸ ᱫᱤᱱ ᱱᱚᱣᱟ ᱨᱮ ᱪᱟᱨᱪᱟ ᱦᱩᱭᱩᱜ ᱠᱟᱱᱟ, ᱦᱚᱲ ᱠᱚ ᱵᱤᱪᱟᱹᱨᱮᱜᱼᱟ, ᱪᱮᱫ ᱵᱚ ᱥᱟᱢᱟᱝᱮᱜᱼᱟ ᱟᱵᱚᱣᱟᱜ ᱵᱤᱪᱟᱹᱨ, ᱵᱤᱪᱟᱹᱨ ᱦᱚᱲ ᱠᱚ ᱮᱠᱥᱮᱯᱴ ᱮᱜᱼᱟ ᱟᱹᱰᱤ ᱜᱟᱱ ᱦᱚᱲ᱾ ᱟᱫᱚ ᱢᱟ ᱱᱤᱭᱟᱹ ᱠᱚᱜᱮ ᱢᱮᱱ ᱠᱟᱛᱮ ᱟᱹᱞᱤᱧᱟᱜ ᱠᱟᱛᱷᱟ ᱞᱤᱧ ᱡᱤᱨᱟᱹᱣ ᱠᱮᱜᱼᱟ᱾ ᱫᱚᱦᱲᱟ ᱛᱮ ᱡᱚᱛᱚ ᱠᱚ ᱡᱚᱦᱟᱨ᱾